ऑलचिकी लागू होने जा रहा है, मुझे ये बिल्कुल भी नहीं पसंद है। क्योंकि देखिए, अगर हमको उसका बोली ही नहीं पसंद है तो फिर हम लोग ये ऑलचिकी कैसे एक्सेप्ट करेंगे? अगर वो लोग का जो मतलब लिपि बना हुआ है वो बोली के आधार पे बना हुआ है, तो हम लोग तो बोली ही नहीं पसंद कर रहे हैं, तो फिर उसका लिपि कैसे एक्सेप्ट कर सकते हैं? तो हमको वो बोली ही नहीं पसंद है, तो लिपि हम लोग कतई एक्सेप्ट नहीं करेंगे। तो जैसे अब वो लोग का एग्जाम्पल के तौर पर हम बोलेंगे, जैसे हम लोग मम्मी को गोगो बोलते हैं, लेकिन वो लोग मम्मी को आयो बोलती है, और हम लोग अगर मम्मी को आयो बोलेंगे तो वो एक जैसे डांटने वाला हो गया, तो इसीलिए हम लोग वो भी नहीं पसंद कर रहे हैं। और जैसे त्रुटि तो इसमें बहुत सारा है, तो वो हम लोग अंदर में बताएंगे, लेकिन ये त्रुटि हमको बिल्कुल भी पसंद नहीं है। तो हमको देवनागरी लिपि ही पसंद है, क्योंकि हम लोग बचपन से देवनागरी और रोमन में ही पढ़ाई किए हुए हैं, इसीलिए मुझे ये ऑलचिकी लिपि नहीं पसंद है। और यहाँ पे अगर लागू होता है तो यहाँ पे हम लोग जितने भी स्टूडेंट हैं, मतलब बचपन अभी जो जो पढ़ाई कर रहा है संथाली में, वो लोग को संथाली से लेकर जितना ऑल सब्जेक्ट है वो सारा मतलब परेशानी में पड़ जाएगा, प्रॉब्लम। ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱡᱟᱣ ᱫᱤᱱ ᱡᱟᱦᱟᱸ ᱞᱮᱠᱟ ᱟᱵᱚ ᱱᱟᱣᱟ ᱱᱟᱣᱟ ᱥᱟᱛᱟᱢ ᱤᱫᱤ ᱠᱟᱛᱮ ᱵᱚᱱ ᱠᱟᱛᱷᱟᱜ ᱠᱟᱱᱟ, ᱨᱮᱱᱰᱚᱢᱞᱤ ᱟᱵᱚᱱᱟᱜ ᱡᱟᱦᱟᱸ ᱞᱟᱭᱤᱵᱷ ᱥᱴᱨᱤᱢ ᱠᱟᱱᱟ ᱚᱱᱟ ᱵᱚᱱ ᱥᱴᱟᱨᱴ ᱮᱫᱟ, ᱟᱨ ᱡᱟᱦᱟᱸ ᱛᱤᱱᱟᱹᱜ ᱜᱮ ᱜᱨᱩᱯ ᱢᱮᱱᱟᱜ ᱟᱠᱟᱫᱟ ᱦᱳᱣᱟᱴᱥᱮᱯ ᱨᱮ, ᱚᱱᱟ ᱜᱨᱩᱯ ᱨᱮ ᱞᱤᱝᱠ ᱵᱚᱱ ᱥᱮᱭᱟᱨ ᱮᱫᱟ᱾ ᱡᱟᱦᱟᱸᱭ ᱜᱚᱢᱠᱮ ᱠᱚᱜᱮ ᱡᱚᱯᱲᱟᱣ ᱥᱟᱱᱟᱭᱮᱫ ᱠᱚᱣᱟ, ᱟᱵᱚ ᱥᱟᱞᱟᱜ ᱠᱚ ᱡᱚᱲᱟᱜ ᱠᱟᱱᱟ, ᱟᱠᱚᱣᱟᱜ ᱠᱟᱛᱷᱟ ᱠᱚ ᱫᱚᱦᱚᱭᱮᱫᱟ, ᱵᱤᱪᱟᱹᱨ ᱫᱷᱟᱨᱟ ᱠᱚ ᱫᱚᱦᱚᱭᱮᱫᱟ᱾ ᱛᱮᱦᱮᱧ ᱟᱵᱚ ᱥᱟᱶᱛᱮ ᱚᱱᱠᱟᱜᱮ ᱡᱚᱯᱲᱟᱣ ᱨᱮ ᱢᱮᱱᱟᱜ ᱟᱠᱟᱫ ᱠᱤᱱᱟ ᱡᱟᱦᱟᱸ ᱞᱮᱠᱟ ᱫᱚ ᱯᱟᱨᱜᱟᱱᱟ ᱜᱚᱢᱠᱮ, ᱚᱱᱟ ᱥᱟᱶᱛᱮ ᱡᱚᱭᱫᱮᱵ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ᱾ ᱮᱛᱚᱦᱚᱵ ᱨᱮ ᱯᱟᱨᱜᱟᱱᱟ ᱜᱚᱢᱠᱮ, ᱱᱟᱥᱮᱱᱟᱜ ᱟᱢᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱟᱹᱰᱤ ᱟᱭᱢᱟ ᱥᱟᱨᱦᱟᱣ ᱜᱚᱢᱠᱮ, ᱟᱹᱵᱤᱱ ᱩᱯᱨᱩᱢ ᱵᱤᱱ ᱠᱩᱞᱤ ᱠᱮᱫ ᱞᱤᱧᱟ᱾ ᱟᱨ ᱧᱩᱛᱩᱢ ᱫᱚ ᱱᱟᱦᱟᱜ ᱯᱟᱨᱜᱟᱱᱟ ᱢᱟᱨᱰᱤ, ᱟᱹᱛᱩ ᱫᱚ ᱪᱟᱹᱴᱟᱹᱱᱤᱫᱟᱜ, ᱯᱳᱥᱴ ᱚᱯᱷᱤᱥ ᱵᱟᱜᱟᱵᱟᱱᱫᱤ, ᱟᱨ ᱛᱷᱟᱱᱟ ᱫᱚ ᱱᱟᱦᱟᱜ ᱰᱩᱢᱩᱨᱤᱭᱟᱹ, ᱱᱚᱣᱟ ᱰᱤᱥᱴᱨᱤᱠᱴ ᱫᱚ ᱱᱟᱦᱟᱜ ᱪᱮ ᱡᱮᱞᱟ ᱫᱚ ᱱᱟᱦᱟᱜ ᱯᱩᱨᱵᱤ ᱥᱤᱝᱵᱷᱩᱢ, ᱡᱷᱟᱲᱠᱷᱚᱸᱰ, ᱱᱚᱣᱟ ᱠᱟᱱᱟ ᱱᱟᱦᱟᱜ᱾ ᱪᱚᱞᱚ, ᱚᱱᱟ ᱥᱟᱶᱛᱮ ᱱᱤᱛ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱦᱟᱸᱜ ᱡᱚᱭᱫᱮᱵ ᱜᱚᱢᱠᱮ᱾ ᱟᱢ ᱦᱚᱸ ᱱᱟᱥᱮᱱᱟᱜ ᱩᱯᱨᱩᱢ ᱮᱢ ᱞᱮᱠᱷᱟᱱ ᱱᱟᱯᱟᱭᱚᱜ ᱛᱟᱵᱚᱱᱟ᱾ ᱦᱮᱸ, ᱤᱧᱟᱹᱜ ᱧᱩᱛᱩᱢ ᱫᱚ ᱡᱚᱭᱫᱮᱵ ᱵᱮᱥᱨᱟ, ᱟᱹᱛᱩ ᱫᱚ ᱱᱚᱰᱮ ᱨᱤᱴᱷᱟᱹᱜᱚᱰᱟ᱾ ᱟᱨ ᱱᱤᱛᱚᱜ ᱫᱚ ᱱᱤᱝᱠᱟᱹ ᱮᱢᱱᱤ ᱜᱮ, ᱚᱱᱠᱟ ᱠᱟᱹᱢᱤ ᱠᱟᱡᱽ ᱛᱮᱢᱚᱱ ᱮᱠᱴᱟ ᱫᱚ ᱵᱟᱹᱱᱩᱜᱼᱟ᱾ ᱢᱤᱫᱴᱮᱡ ᱯᱟᱨᱥᱚᱱᱟᱞ ᱴᱮᱢᱯᱩ ᱢᱮᱱᱟᱜᱼᱟ, ᱴᱮᱢᱯᱩ ᱪᱟᱞᱟᱣ ᱦᱩᱭᱩᱜᱼᱟ, ᱟᱨ ᱪᱷᱳᱴᱳ ᱠᱷᱟᱴᱳ ᱵᱤᱡᱽᱱᱮᱥ ᱪᱟᱞᱟᱣ ᱦᱩᱭᱩᱜᱼᱟ ᱦᱟᱴ ᱠᱚᱨᱮ᱾ ᱱᱤᱭᱟᱹ ᱜᱮ ᱤᱧᱟᱹᱜ ᱩᱯᱨᱩᱢ ᱫᱚ᱾ ᱮᱴᱟᱜ ᱠᱤᱪᱷᱩ ᱫᱚ ᱚᱱᱠᱟ ᱠᱟᱹᱢᱤ ᱠᱚᱫᱚ ᱵᱟᱝ᱾ ᱮᱱᱠᱷᱟᱱ ᱯᱟᱨᱜᱟᱱᱟ ᱜᱚᱢᱠᱮ, ᱱᱚᱜᱼᱚᱭ ᱡᱟᱦᱟᱸ ᱞᱮᱠᱟ ᱟᱢᱮᱢ ᱞᱟᱹᱭᱫᱟ ᱱᱤᱛ ᱚᱞᱪᱤᱠᱤ ᱤᱫᱤ ᱠᱟᱛᱮᱢ ᱯᱟᱲᱦᱟᱜ ᱠᱟᱱᱟ ᱥᱮ ᱥᱟᱱᱛᱟᱲᱤ ᱛᱮᱢ ᱯᱟᱲᱦᱟᱜ ᱠᱟᱱᱟ, ᱟᱫᱚ ᱡᱷᱟᱲᱠᱷᱚᱸᱰ ᱨᱮ ᱡᱟᱦᱟᱸ ᱞᱮᱠᱟ ᱵᱟᱲᱟᱭ ᱢᱮᱱᱟᱜᱼᱟ, ᱥᱟᱱᱛᱟᱲᱤ ᱢᱟᱱᱮ ᱫᱚ ᱚᱞᱪᱤᱠᱤ ᱥᱠᱨᱤᱯᱴ ᱫᱚ ᱵᱟᱠᱚ ᱟᱯᱱᱟᱨ ᱮᱫᱟ, ᱥᱟᱱᱛᱟᱲᱤ ᱢᱟᱱᱮ ᱛᱮᱫᱚ ᱨᱳᱢᱟᱱ ᱛᱮᱜᱮ ᱥᱟᱱᱛᱟᱲᱤ ᱠᱚ ᱯᱟᱲᱦᱟᱜ ᱠᱟᱱᱟ᱾ ᱚᱠᱟ ᱞᱮᱠᱟ? ᱱᱟᱥᱮᱱᱟᱜ ᱮᱢ ᱞᱟᱹᱭ ᱞᱮᱠᱷᱟᱱ, ᱠᱞᱤᱭᱟᱨ ᱞᱮᱠᱷᱟᱱᱮᱢ ᱵᱮᱥᱚᱜᱼᱟ᱾ ᱟᱨ ᱡᱟᱦᱟᱸ ᱵᱟᱲᱟᱭ ᱢᱮᱱᱟᱜᱼᱟ ᱱᱟᱦᱟᱜ, ᱡᱟᱦᱟᱸ ᱟᱸᱡᱚᱢ ᱵᱟᱲᱟ ᱦᱩᱭ ᱟᱠᱟᱱᱟ, ᱤᱭᱩᱴᱩᱵᱽ ᱠᱚᱨᱮ ᱜᱮ ᱱᱟᱦᱟᱜ ᱧᱮᱞ ᱦᱩᱭ ᱟᱠᱟᱱᱟ, ᱱᱚᱝᱠᱟ ᱡᱟᱦᱟᱸ ᱡᱟᱭᱜᱟ ᱨᱮᱠᱚ ᱵᱤᱨᱳᱫᱮᱫ ᱠᱟᱱᱟ ᱱᱟᱦᱟᱜ, ᱚᱱᱟ ᱡᱟᱭᱜᱟ ᱢᱟ ᱱᱟᱦᱟᱜ ᱵᱟᱝ ᱥᱮᱴᱮᱨ ᱦᱩᱭ ᱫᱟᱲᱮ ᱠᱟᱣᱱᱟ᱾ ᱟᱫᱚ ᱱᱚᱜᱼᱚᱭ ᱱᱟᱦᱟᱜ ᱧᱮᱞ ᱵᱟᱲᱟ ᱟᱠᱟᱱᱟ ᱤᱭᱩᱴᱩᱵᱽ ᱠᱚᱨᱮ ᱡᱮ ᱡᱟᱹᱥᱛᱤ ᱠᱟᱛᱮ ᱫᱚ ᱱᱟᱦᱟᱜ ᱥᱟᱱᱛᱟᱲ ᱯᱟᱨᱜᱟᱱᱟ ᱨᱮ ᱵᱟᱲᱟᱭᱚᱜ ᱠᱟᱱᱟ, ᱟᱨ ᱠᱤᱪᱷᱩ ᱠᱤᱪᱷᱩ ᱫᱩᱢᱠᱟ ᱠᱚᱨᱮ ᱦᱚᱸ ᱪᱮᱛᱟ ᱚᱱᱠᱟ ᱚᱞᱪᱤᱠᱤ ᱠᱚ ᱵᱤᱨᱳᱫᱮᱜᱼᱟ᱾ ᱟᱫᱚ ᱱᱩᱠᱩ ᱚᱞᱪᱤᱠᱤ ᱪᱮᱫᱟᱜ ᱠᱚ ᱵᱤᱨᱳᱫᱮᱭᱟ, ᱱᱚᱣᱟ ᱨᱮ ᱢᱟᱱᱮ ᱟᱠᱚ ᱞᱮᱠᱟᱛᱮ ᱩᱭᱦᱟᱹᱨ ᱞᱮᱠᱷᱟᱱ ᱚᱱᱟ ᱞᱟᱹᱜᱤᱫ ᱯᱟᱞᱮ ᱵᱟᱠᱚ ᱠᱩᱥᱤᱭᱟᱜ ᱠᱟᱱᱟ, ᱡᱮ ᱟᱠᱚ ᱱᱚᱣᱟ ᱠᱚ ᱢᱚᱱᱮᱭᱮᱜᱼᱟ ᱡᱮ ᱚᱱᱟ ᱚᱞᱪᱤᱠᱤ ᱫᱚ ᱢᱟᱱᱮ ᱱᱮᱛᱟᱨ ᱫᱷᱟᱨᱟ ᱚᱰᱚᱠ ᱟᱠᱟᱱᱟ ᱢᱮᱱᱫᱚ, ᱢᱟᱱᱮ ᱱᱚᱣᱟ ᱫᱚ ᱱᱟᱦᱟᱜ ᱚᱵᱤᱜᱽᱜᱟᱱᱤᱠ ᱠᱟᱱᱟ ᱦᱟᱸᱜ ᱠᱚ ᱞᱟᱹᱭᱮᱜᱼᱟ, ᱦᱮᱸ ᱥᱮ᱾ ᱢᱮᱱᱠᱷᱟᱱ ᱪᱮᱫᱟᱜ ᱚᱵᱤᱜᱽᱜᱟᱱᱤᱠ ᱠᱟᱱᱟ? ᱪᱮᱫᱟᱜ ᱟᱠᱚ ᱞᱮᱠᱟᱛᱮ ᱢᱚᱱᱮ ᱞᱮᱠᱷᱟᱱ ᱯᱟᱞᱮᱱᱚᱜ, ᱡᱮᱢᱚᱱ ᱠᱤᱪᱷᱩ ᱜᱟᱱ ᱚᱞᱪᱤᱠᱤ ᱨᱮ ᱚᱱᱠᱟ ᱥᱠᱨᱤᱯᱴ ᱢᱮᱱᱟᱜᱼᱟ, ᱡᱟᱦᱟᱸ ᱫᱚ ᱟᱠᱚ ᱦᱤᱥᱟᱹᱵ ᱛᱮ ᱵᱟᱠᱚ ᱯᱩᱥᱴᱟᱹᱣ ᱫᱟᱲᱮᱭᱟᱜ ᱠᱟᱱᱟ᱾ ᱚᱱᱠᱟ ᱱᱟᱦᱟᱜ ᱠᱚ ᱟᱠᱚᱣᱟᱜ ᱩᱭᱦᱟᱹᱨ ᱛᱟᱠᱚ᱾ ᱡᱮᱢᱚᱱ ᱦᱩᱭᱱᱟ, ᱚᱞᱪᱤᱠᱤ ᱨᱮ ᱢᱮᱱᱟᱜᱼᱟ ᱛᱟᱹᱯᱩᱜ ᱠᱮᱪᱮᱫ ᱟᱲᱟᱝ, ᱡᱟᱦᱟᱸ ᱫᱚ ᱚᱜ ᱦᱩᱭᱱᱟ, ᱩᱫ ᱦᱩᱭᱱᱟ, ᱚᱱᱟ ᱠᱚ ᱯᱩᱥᱴᱟᱹᱣ ᱵᱟᱠᱚ ᱟᱲᱟᱝ ᱫᱟᱲᱮᱭᱟᱜ ᱠᱟᱱ ᱠᱷᱟᱹᱛᱤᱨ ᱛᱮ ᱩᱱᱠᱩ ᱫᱚᱠᱚ ᱵᱤᱨᱳᱫᱷᱮᱜᱼᱟ ᱯᱟᱞᱮᱱᱚᱜ ᱱᱟᱦᱟᱜ᱾ ᱢᱮᱱᱠᱷᱟᱱ ᱩᱱᱠᱩ ᱚᱞᱪᱤᱠᱤ ᱫᱚ ᱤᱧᱟᱹᱜ ᱩᱭᱦᱟᱹᱨ ᱛᱮ ᱯᱟᱞᱮ ᱱᱚᱣᱟ ᱞᱟᱹᱜᱤᱫ ᱠᱚ ᱦᱤᱸᱥᱟᱹ ᱠᱟᱱᱟ ᱡᱮ ᱱᱚᱣᱟ ᱫᱚ ᱩᱲᱤᱥᱥᱟ ᱠᱷᱚᱱ ᱠᱚ ᱮᱦᱚᱵ ᱟᱠᱟᱫᱼᱟ, ᱩᱲᱤᱥᱥᱟ ᱠᱷᱚᱱ ᱚᱰᱚᱠ ᱟᱠᱟᱱᱟ, ᱚᱱᱠᱟ ᱱᱟᱦᱟᱜ ᱟᱠᱚᱣᱟᱜ ᱞᱟᱹᱭ ᱛᱟᱠᱚ᱾ ᱟᱨ ᱡᱟᱦᱟᱸ ᱚᱱᱟ ᱩᱪᱪᱟᱨᱚᱱ ᱵᱟᱠᱚ ᱫᱟᱲᱮᱭᱟᱜ ᱠᱟᱱ ᱠᱷᱟᱹᱛᱤᱨ ᱚᱱᱟ ᱠᱚ ᱵᱤᱨᱳᱫᱷᱮᱜᱼᱟ᱾ ᱢᱮᱱᱠᱷᱟᱱ ᱱᱩᱠᱩ ᱫᱚ, ᱟᱨ ᱟᱵᱚᱣᱟᱜ ᱢᱟᱱᱮ ᱚᱞᱪᱤᱠᱤ ᱞᱤᱯᱤ ᱤᱫᱤ ᱠᱷᱟᱹᱛᱤᱨ ᱱᱩᱠᱩ ᱵᱟᱠᱚ ᱢᱟᱱᱟᱣ ᱵᱟᱛᱟᱣᱮᱜᱼᱟ᱾ ᱡᱟᱦᱟᱸ ᱨᱮ ᱚᱞᱪᱤᱠᱤ ᱨᱮᱭᱟᱜ ᱡᱟᱦᱟᱸ ᱤᱭᱟᱹ ᱨᱮᱭᱟᱜ ᱱᱤᱭᱚᱢ ᱠᱟᱱᱟ, ᱡᱟᱦᱟᱸ ᱱᱚᱣᱟ ᱫᱚ ᱱᱚᱝᱠᱟ ᱟᱲᱟᱝᱚᱜᱼᱟ, ᱱᱚᱣᱟ ᱫᱚ ᱱᱚᱝᱠᱟ ᱟᱲᱟᱝᱚᱜᱼᱟ, ᱚᱱᱟ ᱩᱱᱠᱩ ᱵᱟᱠᱚ ᱠᱩᱥᱤᱭᱟᱜ ᱠᱟᱱᱟ, ᱪᱮ ᱵᱟᱠᱚ ᱟᱯᱱᱟᱨᱮᱜᱼᱟ᱾ ᱱᱚᱜᱼᱚ ᱱᱟ ᱠᱷᱟᱹᱛᱤᱨ ᱠᱚ ᱵᱤᱨᱳᱫᱷᱮᱜᱼᱟ, ᱚᱱᱠᱟ ᱤᱧᱟᱹᱜ ᱩᱭᱦᱟᱹᱨ᱾ ᱢᱮᱱᱠᱷᱟᱱ ᱱᱩᱠᱩ ᱫᱚ ᱪᱮᱫ ᱞᱮᱠᱟ ᱛᱮᱵᱚᱱ ᱚᱞᱪᱤᱠᱤ ᱵᱚᱱ ᱪᱮᱫ ᱦᱚᱪᱚ ᱠᱚᱣᱟ? ᱱᱩᱠᱩ ᱫᱚ ᱯᱟᱨᱜᱟᱱᱟ ᱜᱚᱢᱠᱮ, ᱱᱟᱥᱮᱱᱟᱜ ᱤᱧ ᱵᱟᱲᱟᱭ ᱥᱟᱱᱟᱧ ᱠᱟᱱ ᱛᱟᱦᱮᱸᱱᱟ, ᱤᱧ ᱡᱟᱦᱟᱸ ᱵᱟᱲᱟᱭ ᱥᱟᱱᱟᱧ ᱠᱟᱱ ᱛᱟᱦᱮᱸᱱᱟ, ᱡᱟᱦᱟᱸ ᱞᱮᱠᱟ ᱡᱷᱟᱲᱠᱷᱚᱸᱰ ᱥᱮᱱ ᱨᱮ ᱟᱹᱰᱤ ᱦᱚᱲ ᱜᱮ ᱱᱚᱣᱟ ᱠᱟᱛᱷᱟ ᱠᱚ ᱞᱟᱹᱭᱫᱟ ᱡᱮ ᱥᱟᱱᱛᱟᱞᱤ ᱛᱮᱠᱚ ᱯᱟᱲᱦᱟᱜ ᱠᱟᱱᱟ, ᱢᱮᱱᱠᱷᱟᱱ ᱥᱟᱱᱛᱟᱞᱤ ᱛᱮ ᱥᱠᱨᱤᱯᱴ ᱫᱚ ᱮᱴᱟᱜᱟᱜ ᱠᱚ ᱵᱮᱵᱚᱦᱟᱨ ᱮᱫᱟ, ᱡᱟᱦᱟᱸ ᱫᱚ ᱨᱳᱢᱟᱱ ᱥᱠᱨᱤᱯᱴ ᱠᱚ ᱵᱮᱵᱚᱦᱟᱨ ᱮᱫᱟ ᱥᱮ ᱫᱮᱵᱽᱱᱟᱜᱚᱨᱤ ᱥᱠᱨᱤᱯᱴ ᱦᱚᱸᱠᱚ ᱵᱮᱵᱚᱦᱟᱨ ᱮᱫᱟ᱾ ᱮᱱᱛᱮ ᱠᱷᱟᱱ ᱟᱯᱮ ᱡᱟᱦᱟᱸ ᱞᱮᱠᱟ ᱯᱮ ᱯᱟᱲᱦᱟᱜ ᱠᱟᱱᱟ ᱯᱮ ᱦᱟᱸᱜ ᱥᱟᱱᱛᱟᱲᱤ ᱛᱮ, ᱟᱢ ᱡᱟᱦᱟᱸ ᱞᱮᱠᱟ ᱥᱟᱱᱛᱟᱲᱤ ᱛᱮᱢ ᱯᱟᱲᱦᱟᱜ ᱠᱟᱱᱟ, ᱮᱱᱠᱷᱟᱱ ᱟᱢ ᱫᱚ ᱪᱮᱫ ᱮᱢ ᱤᱭᱩᱡᱽ ᱮᱫᱟ, ᱚᱞᱪᱤᱠᱤ ᱥᱮ ᱨᱳᱢᱟᱱ ᱥᱮ ᱪᱮᱫ ᱚᱱᱟᱴᱟᱜ? ᱤᱧ ᱫᱚ ᱚᱞᱪᱤᱠᱤ ᱜᱤᱧ ᱤᱭᱩᱡᱽ ᱮᱭᱟ, ᱢᱟᱱᱮ ᱚᱞᱪᱤᱠᱤ ᱜᱮ ᱤᱧ ᱫᱚᱧ, ᱚᱞᱪᱤᱠᱤ ᱛᱮᱜᱮᱧ ᱚᱞᱮᱜᱼᱟ, ᱤᱭᱟᱹ ᱱᱟᱦᱟᱜ, ᱢᱟᱱᱮ ᱚᱞᱪᱤᱠᱤ ᱛᱮᱜᱮ ᱯᱤᱡᱤ ᱦᱩᱭᱩᱜ ᱠᱟᱱᱟ ᱱᱟᱦᱟᱜ ᱢᱮᱱ ᱫᱚ᱾ ᱟᱨ ᱢᱟᱲᱟᱝ ᱫᱚ ᱱᱟᱦᱟᱜ ᱠᱚᱞᱮᱡᱽ ᱠᱚᱨᱮ ᱦᱚᱸ ᱱᱟᱦᱟᱜ ᱫᱮᱵᱽᱱᱟᱜᱚᱨᱤ ᱜᱮ ᱤᱭᱟᱹᱜ ᱠᱟᱱ ᱛᱟᱦᱮᱱᱚᱜ, ᱢᱮᱱᱠᱷᱟᱱ ᱱᱤᱛᱚᱜ ᱫᱚ ᱱᱟᱦᱟᱜ ᱚᱞᱪᱤᱠᱤ ᱜᱮ ᱠᱮᱴᱮᱡ ᱟᱠᱟᱱᱟ ᱱᱟᱦᱟᱜ ᱟᱞᱮ ᱱᱚᱣᱟ LBSM college, ᱱᱚᱰᱮ ᱠᱚᱨᱚᱱᱰᱤ ᱡᱟᱢᱥᱮᱫᱽᱯᱩᱨ ᱡᱟᱦᱟᱸ ᱢᱮᱱᱟᱜᱼᱟ ᱱᱟᱦᱟᱜ᱾ ᱦᱳᱭ᱾ ᱟᱫᱚ ᱠᱚᱨᱚᱱᱰᱤ ᱮᱴᱟᱜ ᱡᱟᱢᱥᱮᱫᱽᱯᱩᱨ᱾ ᱦᱚᱸ, ᱦᱳᱭ᱾ ᱪᱮᱫ ᱮᱢ ᱢᱮᱱᱮᱫ ᱛᱟᱦᱮᱱᱟ? ᱦᱳᱭ, ᱢᱮᱱᱮᱫ ᱛᱟᱦᱮᱱᱚᱜ ᱤᱧ, ᱟᱨ ᱡᱟᱦᱟᱸᱭ ᱠᱚ ᱚᱞᱪᱤᱠᱤ ᱠᱚ ᱵᱤᱨᱳᱫᱮᱜᱼᱟ, ᱩᱱᱠᱩ ᱫᱚ ᱱᱮᱭᱟᱣ ᱛᱟᱯᱟᱢ ᱛᱮᱢᱟ ᱵᱟᱭ ᱜᱟᱱᱚᱜ ᱜᱮᱭᱟ᱾ ᱟᱫᱚ ᱡᱟᱦᱟᱸ ᱛᱤᱱᱟᱹᱜ ᱜᱮ ᱟᱵᱚᱨᱮᱱ ᱜᱟᱹᱠᱷᱩᱲ ᱜᱚᱢᱠᱮ ᱠᱚ ᱢᱮᱱᱟᱜ ᱠᱚᱣᱟ, ᱩᱱᱠᱩ ᱠᱚ ᱟᱛᱮᱱ, ᱩᱱᱠᱩ ᱡᱟᱦᱟᱸᱭ ᱟᱵᱚ ᱠᱷᱚᱱ, ᱢᱟᱱᱮ, ᱟᱵᱚ ᱫᱚ ᱱᱟᱦᱟᱜ ᱜᱤᱫᱽᱨᱟᱹ ᱜᱮᱠᱚ ᱢᱚᱱᱮ ᱵᱚᱱᱟ ᱱᱟᱦᱟᱜ᱾ ᱱᱤᱡᱮᱨ ᱡᱩᱫᱤᱢ ᱵᱩᱡᱷᱟᱹᱣ ᱠᱚᱣᱟ, ᱮᱱᱠᱷᱟᱱ ᱜᱤᱫᱽᱨᱟᱹ ᱜᱮᱠᱚ ᱢᱚᱱᱮᱭᱟ᱾ ᱮᱱᱠᱷᱟᱱ ᱩᱱᱠᱩ ᱦᱟᱲᱟᱢ ᱦᱚᱲ ᱫᱷᱟᱨᱟ ᱠᱚ, ᱡᱟᱦᱟᱸᱭ ᱫᱚ ᱟᱹᱰᱤ ᱞᱮᱠᱟᱱ ᱠᱟᱛᱷᱟ ᱠᱚ ᱵᱟᱲᱟᱭᱟ, ᱮᱱᱠᱷᱟᱱ ᱩᱱᱠᱩ ᱠᱚ ᱟᱛᱮ ᱩᱱᱠᱩ ᱴᱷᱮᱱ ᱥᱮᱱ ᱦᱩᱭᱩᱜᱼᱟ, ᱥᱟᱱᱛᱟᱲ ᱯᱟᱨᱜᱟᱱᱟ ᱨᱮᱱ ᱡᱟᱦᱟᱸ ᱛᱤᱱᱟᱹᱜ ᱚᱞᱪᱤᱠᱤ ᱠᱚ ᱵᱤᱨᱳᱫᱮᱜᱼᱟ, ᱩᱱᱠᱩ ᱴᱷᱮᱱ ᱟᱨ ᱞᱟᱹᱭ ᱵᱩᱡᱷᱟᱹᱣ ᱟᱠᱚ ᱦᱩᱭᱩᱜᱼᱟ, ᱪᱮᱫ ᱦᱚᱪᱚ ᱦᱩᱭᱩᱜᱼᱟ, ᱡᱮᱢᱚᱱ ᱟᱵᱚᱣᱟᱜ ᱜᱮ ᱱᱤᱡᱮᱨᱟᱜ ᱜᱮ ᱴᱟᱠᱟ ᱯᱩᱭᱥᱟᱹ ᱫᱚ ᱠᱷᱚᱨᱪᱟᱜ ᱨᱮᱦᱚᱸ, ᱩᱱᱠᱩ ᱞᱟᱹᱭ, ᱥᱮᱱ ᱠᱟᱛᱮ ᱵᱚ ᱞᱟᱹᱭ ᱪᱮᱫ ᱟᱠᱚ ᱢᱟ ᱡᱮ ᱚᱞᱪᱤᱠᱤ ᱨᱮᱭᱟᱜ ᱡᱟᱦᱟᱸ ᱤᱭᱟᱹ ᱠᱟᱱᱟ, ᱞᱤᱯᱤ ᱨᱮᱭᱟᱜ ᱡᱟᱦᱟᱸ ᱩᱪᱪᱟᱨᱚᱱ ᱠᱟᱱᱟ, ᱱᱚᱣᱟ ᱫᱚ ᱱᱚᱝᱠᱟ, ᱱᱚᱣᱟ ᱫᱚ ᱱᱚᱝᱠᱟ᱾ ᱟᱨ ᱟᱯᱮ ᱫᱮᱣᱱᱟᱜᱽᱨᱤ ᱛᱮ ᱡᱟᱦᱟᱸ ᱯᱮ ᱢᱮᱱᱮᱜᱼᱟ, ᱫᱮᱣᱱᱟᱜᱽᱨᱤ ᱛᱮ ᱡᱩᱫᱤᱢ ᱚᱞᱟ ᱟᱨ ᱚᱱᱟ ᱚᱞ ᱠᱟᱛᱮ ᱡᱩᱫᱤ ᱮᱴᱟᱜ ᱦᱚᱲᱮᱢ ᱯᱟᱲᱦᱟᱣ ᱦᱚᱪᱚᱭᱮᱭᱟ, ᱮᱱᱠᱷᱟᱱ ᱩᱱᱤ ᱫᱚ ᱩᱞᱴᱟᱹ ᱜᱮ ᱯᱟᱲᱦᱟᱣ ᱟᱢᱟ᱾ ᱟᱢᱮ ᱯᱟᱲᱦᱟᱣ ᱥᱚᱡᱷᱮᱭᱟ᱾ ᱮᱠᱮᱵᱟᱨᱮ ᱯᱟᱨᱜᱟᱱᱟ ᱜᱚᱝᱠᱮ ᱴᱷᱮᱱᱤᱧ ᱦᱤᱡᱩᱜᱼᱟ, ᱚᱱᱟ ᱞᱟᱦᱟᱨᱮ ᱡᱚᱭᱫᱮᱵ ᱜᱚᱝᱠᱮ ᱴᱷᱮᱱ ᱪᱟᱞᱟᱜ ᱞᱟᱦᱟᱨᱮ ᱟᱨ ᱢᱤᱫᱴᱟᱝ ᱠᱩᱠᱞᱤ ᱱᱚᱰᱮᱧ ᱫᱚᱦᱚ ᱜᱚᱫᱟ ᱦᱟᱸᱜ ᱯᱟᱨᱜᱟᱱᱟ ᱜᱚᱝᱠᱮ ᱴᱷᱮᱱ, ᱡᱮ ᱡᱟᱦᱟᱸ ᱞᱮᱠᱟ ᱟᱢᱮᱢ ᱞᱟᱹᱭ ᱠᱮᱫᱟ, ᱟᱯᱮ ᱫᱚ ᱡᱟᱦᱟᱸ ᱡᱷᱟᱲᱠᱷᱚᱸᱰ ᱨᱮ ᱠᱚᱨᱚᱱᱰᱤ ᱨᱮ ᱪᱤᱠᱤᱛᱮ ᱚᱞ ᱮᱛᱚᱦᱚᱵ ᱟᱠᱟᱱᱟ, ᱠᱚᱞᱮᱡᱽ ᱠᱚᱨᱮ ᱦᱚᱸ ᱯᱮ ᱯᱤᱡᱤ ᱠᱚᱦᱚᱸ ᱯᱮ ᱠᱚᱨᱟᱣ ᱮᱫᱟ ᱯᱮ, ᱱᱚᱜᱼᱚᱭ ᱱᱚᱣᱟ ᱧᱮᱞᱚᱜ ᱠᱟᱱᱟ᱾ ᱮᱱᱠᱷᱟᱱ ᱠᱤᱪᱷᱩᱜᱟᱱ ᱦᱚᱲ ᱫᱚᱠᱚ ᱞᱟᱹᱭ ᱮᱫᱟ ᱡᱮ ᱡᱷᱟᱲᱠᱷᱚᱸᱰ ᱨᱮ ᱚᱞᱪᱤᱠᱤ ᱜᱮ ᱵᱟᱝ ᱞᱟᱹᱜᱩ ᱟᱠᱟᱱᱟ ᱟᱨ ᱚᱞᱪᱤᱠᱤ ᱜᱮ ᱵᱟᱝ ᱞᱟᱹᱜᱩᱜᱼᱟ, ᱪᱮᱫ ᱮᱢ ᱞᱟᱹᱭᱟ? ᱱᱚᱣᱟ ᱫᱚ ᱤᱧᱟᱹᱜ ᱡᱟᱦᱟᱸ ᱵᱟᱲᱟᱭ ᱠᱟᱱᱟ ᱱᱟᱦᱟᱜ, ᱱᱚᱣᱟ ᱚᱞᱪᱤᱠᱤ ᱫᱚ ᱪᱮᱛᱟ ᱡᱷᱟᱲᱠᱷᱚᱸᱰ ᱠᱷᱚᱱ ᱜᱮ, ᱢᱟᱱᱮ ᱱᱟᱦᱟᱜ, ᱦᱩᱭ ᱫᱟᱲᱮᱭᱟᱜᱼᱟ ᱩᱲᱤᱥᱥᱟ ᱠᱷᱚᱱ ᱚᱰᱚᱠ ᱟᱠᱟᱱᱟ ᱮᱦᱚᱵ ᱫᱚ, ᱢᱮᱱᱠᱷᱟᱱ ᱡᱷᱟᱲᱠᱷᱚᱸᱰ ᱨᱮᱜᱮ ᱯᱟᱥᱱᱟᱣ ᱟᱠᱟᱱᱟ ᱢᱟᱲᱟᱝ ᱛᱮᱫᱚ᱾ ᱜᱩᱨᱩ ᱜᱚᱢᱠᱮ ᱚᱸᱰᱮ ᱠᱚᱨᱚᱱᱰᱤ ᱦᱮᱡ ᱠᱟᱛᱮ ᱜᱮ ᱚᱞᱪᱤᱠᱤ ᱫᱚᱭ ᱯᱟᱥᱱᱟᱣ ᱮᱦᱚᱵ ᱞᱮᱫ ᱛᱟᱦᱮᱱ ᱟᱨ ᱚᱸᱰᱮ ᱟᱡ ᱨᱮᱱ ᱪᱮᱞᱟ ᱠᱚᱠᱚ ᱜᱚᱲᱚ ᱟᱫᱮ ᱛᱟᱦᱮᱱ᱾ ᱮᱱᱠᱷᱟᱱ ᱤᱧ ᱫᱩᱧ ᱢᱮᱱᱟ, ᱵᱟᱝᱟ, ᱚᱞᱪᱤᱠᱤ ᱫᱚ ᱡᱷᱟᱲᱠᱷᱚᱸᱰ ᱨᱮ ᱞᱟᱹᱜᱩ ᱟᱠᱟᱱ ᱜᱮᱭᱟ᱾ ᱦᱩᱭ ᱫᱟᱲᱮᱭᱟᱜᱼᱟ ᱡᱩᱫᱤ ᱥᱚᱝᱵᱤᱫᱷᱟᱱ ᱨᱮ ᱚᱞᱪᱤᱠᱤ ᱥᱠᱨᱤᱯᱴ ᱵᱟᱠᱚ ᱞᱟᱹᱜᱩ ᱟᱠᱟᱫᱼᱟ, ᱢᱮᱱᱠᱷᱟᱱ ᱫᱚ ᱚᱞᱪᱤᱠᱤ ᱫᱚ ᱯᱟᱥᱱᱟᱣ ᱟᱠᱟᱱ ᱜᱮᱭᱟ᱾ ᱵᱷᱟᱥᱟ ᱞᱟᱹᱜᱩ ᱟᱠᱟᱱᱟ, ᱢᱮᱱᱠᱷᱟᱱ ᱚᱞᱪᱤᱠᱤ ᱫᱚ ᱱᱟᱦᱟᱜ ᱵᱟᱝ ᱞᱟᱹᱜᱩ ᱟᱠᱟᱱ ᱨᱮᱦᱚᱸ ᱥᱚᱝᱵᱤᱫᱷᱟᱱ ᱨᱮᱫᱚ, ᱢᱮᱱᱠᱷᱟᱱ ᱟᱵᱚ ᱵᱚ ᱦᱩᱭ ᱦᱚᱪᱚᱭ ᱜᱮᱭᱟ᱾ ᱵᱷᱟᱥᱟ ᱤᱭᱟᱹ ᱦᱩᱭ ᱟᱠᱟᱱᱟ, ᱮᱱᱠᱷᱟᱱ ᱫᱚ ᱚᱞᱪᱤᱠᱤ ᱦᱚᱸᱵᱚᱱ ᱦᱩᱭ ᱦᱚᱪᱚᱭᱟ᱾ ᱟᱫᱚ ᱚᱱᱟ ᱫᱚ ᱚᱱᱟ ᱞᱟᱹᱜᱤᱫ ᱛᱮ ᱦᱩᱭᱩᱜᱼᱟ ᱡᱮ ᱟᱵᱚ ᱠᱚ ᱮᱠᱟᱞ, ᱮᱠᱟᱞ᱾ ᱥᱟᱱᱛᱟᱲᱤ ᱡᱟᱦᱟᱸ ᱵᱷᱟᱥᱟ, ᱡᱟᱦᱟᱸ ᱥᱟᱱᱛᱟᱲᱤ ᱵᱷᱟᱥᱟ ᱡᱟᱦᱟᱸ 8 ᱥᱤᱰᱩᱞ ᱨᱮ ᱥᱮᱞᱮᱫ ᱟᱠᱟᱱᱟ, ᱚᱱᱟ ᱫᱚ ᱚᱞᱪᱤᱠᱤ ᱟᱫᱷᱟᱨ ᱛᱮᱜᱮ ᱥᱮᱞᱮᱫ ᱟᱠᱟᱱᱟ᱾ ᱩᱱᱤᱭᱟᱜ ᱢᱤᱫᱴᱟᱝ ᱥᱠᱨᱤᱯᱴ ᱡᱩᱫᱤ ᱵᱟᱝ ᱛᱟᱦᱮᱱᱟ, ᱮᱱᱛᱮ ᱠᱷᱟᱱ ᱫᱚ ᱩᱱᱤ ᱵᱷᱟᱥᱟ ᱵᱟᱭ ᱥᱮᱞᱮᱫ ᱫᱟᱲᱮᱭᱟᱜᱼᱟ ᱚᱸᱰᱮ᱾ ᱡᱚᱭᱫᱮᱵ ᱜᱚᱢᱠᱮ, ᱮᱱᱠᱷᱟᱱ ᱪᱮᱫ ᱮᱢ ᱞᱟᱹᱭᱟ, ᱱᱚᱜᱼᱚᱭ ᱡᱟᱦᱟᱸ ᱞᱮᱠᱟ ᱚᱞᱪᱤᱠᱤ ᱵᱤᱨᱳᱫᱷ ᱡᱷᱟᱲᱠᱷᱚᱸᱰ ᱨᱮ ᱡᱟᱦᱟᱸ ᱧᱮᱞᱚᱜ ᱠᱟᱱᱟ, ᱚᱱᱟ ᱥᱟᱶᱛᱮ ᱟᱵᱚ ᱚᱞᱪᱤᱠᱤ ᱢᱤᱫ ᱯᱟᱹᱴᱷᱩᱣᱟᱹ ᱦᱚᱸᱵᱚᱱ ᱧᱟᱢ ᱟᱠᱟᱫᱮᱭᱟ᱾ ᱯᱟᱹᱴᱷᱩᱣᱟᱹ ᱜᱚᱢᱠᱮ, ᱪᱮᱫ ᱮᱢ ᱞᱟᱹᱭᱟ? ᱢᱚᱴᱟᱢᱩᱴᱤ ᱡᱟᱦᱟᱸ ᱞᱮᱠᱟᱧ ᱵᱟᱲᱟᱭᱟ, ᱢᱚᱴᱟᱢᱩᱴᱤ ᱤᱧᱟᱹᱜ ᱦᱤᱥᱟᱹᱵ ᱛᱮᱫᱚ ᱤᱧ ᱢᱟᱫᱽᱫᱷᱚᱢᱤᱠ ᱦᱟᱹᱵᱤᱡ ᱫᱚ ᱵᱟᱝᱞᱟ ᱛᱮᱜᱤᱧ ᱯᱟᱲᱦᱟᱣ ᱠᱟᱫᱟ᱾ ᱛᱟᱨᱯᱚᱨ ᱚᱸᱰᱮ ᱫᱚ ᱵᱟᱝᱞᱟ ᱜᱮ ᱛᱟᱦᱮᱸ ᱠᱟᱱᱟ᱾ ᱛᱟᱨᱯᱚᱨ 11 12 ᱛᱮ ᱚᱞᱪᱤᱠᱤᱧ ᱦᱟᱛᱟᱣ ᱞᱮᱫᱟ᱾ ᱩᱱ ᱡᱚᱠᱷᱚᱱ ᱯᱨᱚᱛᱷᱚᱢ ᱦᱟᱛᱟᱣ ᱠᱟᱛᱮ, ᱯᱨᱚᱛᱷᱚᱢ ᱨᱮ ᱠᱤᱪᱷᱩᱴᱟ ᱚᱱᱠᱟ ᱛᱟᱦᱮᱸ ᱠᱟᱱᱟ, ᱚᱱᱮ ᱥᱮᱬᱟ ᱞᱟᱹᱜᱤᱫ ᱛᱮ᱾ ᱛᱟᱨᱯᱚᱨᱮ ᱫᱚ ᱚᱱᱟ ᱫᱚ 1-1.5 ᱢᱟᱥ ᱛᱮᱜᱮ ᱠᱟᱹᱴᱤᱡ ᱜᱩᱨᱩᱛᱛᱚᱣᱟᱜ ᱠᱷᱟᱱ ᱜᱮ ᱴᱷᱤᱠ ᱜᱮᱭᱟ᱾ ᱚᱞᱪᱤᱠᱤ ᱫᱚ ᱛᱮᱢᱚᱱ ᱮᱠᱴᱟ ᱡᱚᱴᱤᱞ ᱤᱭᱟᱹ ᱫᱚ ᱵᱟᱝ ᱠᱟᱱᱟ ᱟᱵᱚ ᱠᱚ ᱢᱚᱫᱽᱫᱷᱮ ᱨᱮᱫᱚ᱾ ᱟᱨ ᱡᱟᱦᱟᱸ ᱵᱟᱝᱞᱟ ᱚᱠᱠᱷᱚᱨ ᱛᱮ ᱡᱟᱦᱟᱸ ᱚᱞ, ᱚᱱᱟ ᱥᱟᱱᱛᱟᱞᱤᱢ ᱚᱞᱟ, ᱚᱱᱟ ᱨᱮᱫᱚ ᱚᱱᱮ ᱚᱱᱠᱟ ᱡᱟᱦᱟᱸ ᱟᱵᱚ ᱱᱤᱡᱮᱛᱮ ᱡᱩᱫᱤ ᱵᱚᱱ ᱯᱟᱲᱦᱟᱣᱟ, ᱛᱟᱦᱚᱞᱮ ᱟᱵᱚ ᱫᱚ ᱴᱷᱤᱠ ᱜᱮᱵᱚᱱ ᱯᱟᱲᱦᱟᱣᱟ᱾ ᱡᱚᱠᱷᱚᱱ ᱜᱮ ᱮᱴᱟᱜ ᱫᱤᱠᱩ ᱜᱤᱫᱽᱨᱟᱹ ᱥᱮ ᱡᱟᱦᱟᱱᱤᱡ ᱮ ᱯᱟᱲᱦᱟᱣᱟᱭ, ᱚᱱᱠᱟᱱ ᱡᱟᱦᱟᱸᱭ ᱫᱚ ᱥᱟᱱᱛᱟᱲ ᱵᱷᱟᱥᱟ ᱵᱟᱭ ᱵᱟᱲᱟᱭᱟ, ᱩᱱᱫᱚ ᱩᱪᱪᱟᱨᱚᱱ ᱫᱚ ᱩᱱᱤ ᱫᱚ ᱵᱟᱝᱜᱮ ᱴᱷᱤᱠ ᱫᱟᱲᱮᱭᱟᱜ ᱜᱮᱭᱟ᱾ ᱚᱱᱟ ᱦᱚᱛᱮᱡ ᱛᱮ ᱚᱞᱪᱤᱠᱤ ᱛᱮᱜᱮ ᱚᱱᱟ ᱟᱵᱚᱣᱟᱜ ᱡᱟᱦᱟᱸ ᱚᱱᱟ ᱚᱞᱪᱤᱠᱤ ᱛᱟᱵᱚᱱ, ᱚᱞᱪᱤᱠᱤ ᱛᱮᱜᱮ ᱴᱷᱤᱠᱚᱜᱼᱟ᱾ ᱚᱱᱟ ᱮᱴᱟᱜ ᱥᱠᱨᱤᱯᱴ ᱛᱮᱫᱚ ᱛᱮᱢᱚᱱ ᱮᱠᱴᱟ ᱫᱚ ᱵᱟᱝ ᱯᱩᱥᱴᱟᱹᱜ ᱜᱮᱭᱟ᱾ ᱤᱧᱟᱹᱜ ᱢᱮᱱ ᱫᱚ ᱱᱚᱜᱼᱚ ᱱᱟ᱾ ᱪᱚᱞᱚ, ᱟᱭᱢᱟ ᱥᱟᱨᱦᱟᱣ᱾ ᱡᱟᱦᱟᱸ ᱞᱮᱠᱟ ᱡᱚᱭᱫᱮᱵ ᱜᱚᱢᱠᱮ ᱞᱟᱹᱭ ᱟᱸᱡᱚᱢᱟᱜ ᱵᱚᱱᱟᱭ, ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱚᱱᱟ ᱥᱟᱶᱛᱮ ᱱᱚᱰᱮ ᱦᱟᱸᱜ ᱡᱟᱦᱟᱸ ᱧᱮᱞ ᱠᱟᱱᱟ, ᱥᱟᱧᱡᱩ ᱢᱩᱨᱢᱩ ᱜᱚᱢᱠᱮ, ᱟᱢ ᱟᱢᱟᱜ ᱠᱮᱢᱨᱟ ᱵᱟᱢ ᱚᱱ ᱮᱫᱟ, ᱚᱱᱟ ᱫᱟᱨᱟᱭ ᱛᱮ ᱤᱧ ᱱᱚᱣᱟ ᱞᱟᱭᱤᱵᱷ ᱥᱴᱨᱤᱢ ᱨᱮ ᱵᱟᱝ ᱤᱧ ᱡᱚᱲᱟᱣ ᱫᱟᱲᱮᱭᱟᱢ ᱠᱟᱱᱟ᱾ ᱟᱢ ᱡᱩᱫᱤ ᱟᱢᱟᱜ ᱠᱮᱢᱨᱟᱢ ᱚᱱ ᱠᱮᱭᱟ, ᱮᱱᱛᱮ ᱠᱷᱟᱱ ᱱᱚᱣᱟ ᱡᱟᱦᱟᱸ ᱞᱟᱭᱤᱵᱷ ᱥᱴᱨᱤᱢ ᱨᱮ ᱡᱚᱲᱟᱣ ᱫᱟᱲᱮ ᱠᱮᱢᱟᱹᱧ ᱟᱨ ᱟᱢᱟᱜ ᱠᱟᱛᱷᱟ ᱦᱚᱸᱢ ᱫᱚᱦᱚ ᱫᱟᱲᱮ ᱠᱮᱭᱟ᱾ ᱮᱱᱠᱷᱟᱱ ᱚᱱᱟ ᱯᱟᱨᱜᱟᱱᱟ ᱢᱟᱱᱰᱤ ᱜᱚᱢᱠᱮ ᱴᱷᱮᱱ ᱜᱤᱧ ᱪᱟᱞᱟᱜᱼᱟ ᱟᱨᱦᱚᱸ᱾ ᱯᱟᱨᱜᱟᱱᱟ ᱢᱟᱱᱰᱤ ᱜᱚᱢᱠᱮ, ᱮᱱᱠᱷᱟᱱ ᱱᱤᱛ ᱡᱷᱟᱲᱠᱷᱚᱸᱰ ᱨᱮ ᱠᱚᱞᱮᱡᱽ ᱠᱚᱨᱮᱱᱟᱜ ᱥᱛᱷᱤᱛᱤ ᱚᱠᱟ ᱞᱮᱠᱟ ᱱᱚᱣᱟ ᱥᱟᱱᱛᱟᱲᱤ ᱢᱟᱫᱽᱫᱷᱚᱢ ᱛᱮ ᱥᱮ ᱥᱟᱱᱛᱟᱲᱤ ᱢᱤᱰᱤᱭᱟᱢ ᱞᱮᱠᱟᱛᱮ ᱚᱠᱟ ᱞᱮᱠᱟ? ᱪᱮᱫ ᱞᱮᱠᱟ ᱫᱚᱦᱲᱟ ᱵᱤᱱ ᱞᱟᱹᱭᱟ? ᱮᱠᱮᱵᱟᱨᱮ, ᱦᱳᱭ, ᱠᱚᱞᱮᱡᱽ ᱠᱚᱨᱮᱱᱟᱜ ᱥᱛᱷᱤᱛᱤ, ᱚᱞᱚᱜ ᱯᱟᱲᱦᱟᱣ ᱠᱚ, ᱯᱚᱛᱚᱵ ᱠᱚ, ᱚᱠᱟ ᱞᱮᱠᱟ ᱥᱩᱡᱳᱜᱽ ᱥᱩᱵᱤᱫᱷᱟ ᱡᱷᱟᱲᱠᱷᱚᱸᱰ? ᱦᱳᱭ, ᱧᱮᱞ ᱵᱤᱱ, ᱚᱞᱪᱤᱠᱤ ᱛᱮ ᱯᱟᱲᱦᱟᱣ ᱟᱨ ᱚᱞᱪᱤᱠᱤ ᱛᱮᱭᱟᱜ ᱯᱚᱛᱚᱵ ᱠᱚ, ᱟᱨ ᱱᱚᱣᱟ ᱨᱮᱭᱟᱜ ᱱᱤᱛᱚᱜ ᱥᱛᱷᱤᱛᱤ ᱱᱤᱝᱠᱟᱹ ᱠᱟᱱᱟ, ᱡᱟᱦᱟᱸ ᱫᱷᱟᱨᱮ ᱨᱮ ᱟᱵᱚ ᱱᱚᱣᱟ ᱵᱟᱡᱟᱨ ᱮᱨᱤᱭᱟ ᱫᱷᱟᱨᱟ ᱫᱷᱟᱨᱤ, ᱚᱱᱟ ᱠᱚᱨᱮᱱ ᱫᱚ ᱡᱚᱛᱚ ᱜᱮ ᱯᱟᱲᱦᱟᱣᱟᱱ ᱦᱚᱲ ᱢᱮᱱᱟᱜ ᱠᱚᱣᱟ ᱟᱨ ᱚᱞᱪᱤᱠᱤ ᱛᱮᱦᱚᱸ ᱠᱚ ᱯᱟᱲᱦᱟᱜ ᱠᱟᱱᱟ᱾ ᱢᱮᱱᱠᱷᱟᱱ ᱱᱚᱜᱼᱚ ᱱᱚᱝᱠᱟ ᱡᱮᱢᱚᱱ ᱵᱤᱨ ᱵᱩᱨᱩ ᱫᱷᱟᱨᱮᱭᱟᱱ ᱦᱚᱲ ᱠᱚ, ᱚᱱᱛᱮ ᱠᱚᱫᱚ ᱠᱟᱹᱡ ᱯᱟᱲᱦᱟᱜ ᱠᱚ ᱚᱱᱠᱟ ᱵᱟᱹᱱᱩᱜ ᱫᱷᱟᱨᱟ ᱠᱚᱣᱟ᱾ ᱟᱫᱚ ᱥᱛᱷᱤᱛᱤ ᱠᱟᱹᱴᱤᱡ ᱤᱭᱟᱹ ᱫᱷᱟᱨᱟ ᱜᱮᱭᱟ, ᱪᱮᱫ ᱠᱚ ᱢᱮᱱᱟ, ᱱᱟᱥᱮᱱᱟᱜ ᱞᱟᱛᱟᱨ ᱫᱷᱟᱨᱟ ᱜᱮ ᱛᱟᱵᱚᱱᱟ᱾ ᱮᱱᱠᱷᱟᱱ ᱚᱱᱟ ᱞᱟᱹᱜᱤᱫ ᱛᱮ ᱡᱟᱦᱟᱸ ᱛᱤᱱᱟᱹᱜ ᱜᱮ ᱚᱞᱪᱤᱠᱤ ᱯᱟᱹᱴᱷᱩᱣᱟᱹ ᱠᱚ ᱢᱮᱱᱟᱜ ᱠᱚᱣᱟ ᱟᱨ ᱢᱟᱪᱮᱫ ᱜᱚᱢᱠᱮ ᱠᱚ ᱢᱮᱱᱟᱜ ᱠᱚᱣᱟ, ᱩᱱᱠᱩ ᱠᱚ ᱡᱳᱨ ᱠᱟᱛᱮᱱ ᱜᱮ ᱱᱟᱦᱟᱜ ᱚᱞᱪᱤᱠᱤ ᱯᱟᱲᱦᱟᱣ ᱫᱚ ᱟᱨᱦᱚᱸ ᱠᱟᱹᱴᱤᱡ ᱠᱮᱴᱮᱡᱚᱜᱼᱟ᱾ ᱟᱨ ᱱᱤᱠᱟᱹᱞ ᱫᱚ ᱠᱟᱹᱴᱤᱡ ᱱᱟᱦᱟᱜ ᱞᱟᱛᱟᱨ ᱫᱷᱟᱨᱟ ᱜᱮ ᱵᱩᱡᱷᱟᱹᱜ ᱠᱟᱱᱟ, ᱚᱞᱪᱤᱠᱤ ᱫᱩᱞᱟᱹᱲᱤᱭᱟᱹ ᱠᱚ ᱠᱟᱹᱴᱤᱡ ᱠᱚ ᱠᱚᱢ ᱫᱷᱟᱨᱟ ᱜᱮᱭᱟ ᱛᱟᱵᱚᱱ, ᱡᱟᱦᱟᱸ ᱤᱧᱟᱹᱜ ᱚᱱᱠᱟᱧ ᱵᱩᱡᱷᱟᱹᱣᱮᱫᱼᱟ᱾ ᱮᱱᱛᱮ ᱠᱷᱟᱱ ᱡᱟᱦᱟᱸ ᱞᱮᱠᱟ ᱫᱚ ᱳᱭᱮᱥᱴ ᱵᱮᱝᱜᱚᱞ ᱠᱚᱨᱮ, ᱳᱭᱮᱥᱴ ᱵᱮᱝᱜᱚᱞ ᱢᱤᱫᱴᱟᱝ ᱥᱟᱱᱛᱟᱞᱤ ᱵᱳᱨᱰ ᱜᱮ ᱢᱮᱱᱟᱜ ᱟᱠᱟᱫᱟ ᱱᱚᱰᱮ, ᱡᱟᱦᱟᱸ ᱞᱮᱠᱟ ᱫᱚ ᱢᱟᱫᱽᱫᱷᱚᱢᱤᱠ ᱪᱮᱫᱟᱜ, HS ᱪᱮᱫᱟᱜ, ᱚᱱᱟ ᱠᱚ ᱯᱩᱨᱟᱹ ᱚᱞ ᱪᱤᱠᱤ ᱛᱮᱜᱮ ᱠᱚᱥᱪᱮᱱ ᱯᱮᱯᱟᱨ ᱦᱤᱡᱩᱜᱼᱟ, ᱪᱤᱠᱤ ᱛᱮᱜᱮ ᱥᱟᱱᱟᱢᱟᱜ᱾ ᱮᱱᱠᱷᱟᱱ ᱱᱚᱰᱮ ᱥᱚᱨᱠᱟᱨᱤ ᱥᱩᱡᱳᱜᱽ ᱥᱩᱵᱤᱫᱷᱟ ᱦᱚᱸ ᱢᱚᱴᱟᱢᱩᱴᱤ ᱮᱴᱟᱜ ᱮᱴᱟᱜ ᱥᱴᱮᱴ ᱠᱷᱚᱱᱟᱜ ᱫᱚ ᱟᱹᱰᱤ ᱵᱮᱥ ᱠᱚ ᱮᱢ ᱮᱫᱟ᱾ ᱮᱱᱛᱮ ᱠᱷᱟᱱ ᱡᱷᱟᱲᱠᱷᱚᱸᱰ ᱨᱮ ᱥᱚᱨᱠᱟᱨᱤ ᱞᱮᱵᱮᱞ ᱠᱷᱚᱱᱟᱜ ᱚᱠᱟ ᱞᱮᱠᱟ ᱜᱚᱲᱚ ᱜᱚᱯᱚᱲᱚ ᱠᱚ ᱪᱮᱫ ᱞᱮᱠᱟ? ᱦᱳᱭ, ᱛᱚ ᱱᱤᱛᱚᱜ ᱚᱱᱠᱟ ᱫᱚ ᱱᱟᱦᱟᱜ ᱥᱚᱨᱠᱟᱨ ᱯᱟᱦᱴᱟ ᱥᱮᱫ ᱠᱷᱚᱱ ᱫᱚ ᱟᱹᱣᱨᱤ, ᱚᱱᱠᱟ ᱜᱚᱲᱚ ᱥᱚᱯᱚᱦᱚᱫ ᱫᱚ ᱟᱹᱣᱨᱤ ᱧᱟᱢᱚᱜᱼᱟ᱾ ᱡᱟᱦᱟᱸ ᱟᱵᱚᱨᱮᱱ ᱥᱚᱝᱥᱛᱷᱟ ᱡᱟᱦᱟᱸ ᱢᱮᱱᱟᱜᱼᱟ, ᱴᱟᱴᱟ ᱥᱴᱤᱞ ᱯᱷᱟᱣᱩᱱᱰᱮᱥᱚᱱ, ᱡᱟᱦᱟᱸ ᱫᱚ ᱚᱞᱪᱤᱠᱤ ᱯᱟᱲᱦᱟᱣ ᱨᱮ ᱜᱚᱲᱚᱭ ᱮᱢᱚᱜ ᱠᱟᱱᱟ, ᱟᱨᱚ ᱦᱩᱭᱱᱟ ᱟᱭᱥᱮᱠ, ᱮᱥᱮᱠᱟ, ᱱᱩᱠᱩ ᱠᱚ ᱚᱞᱪᱤᱠᱤ ᱯᱟᱲᱦᱟᱣ ᱨᱮ ᱜᱚᱲᱚ ᱥᱚᱯᱚᱦᱚᱫ ᱠᱚ ᱮᱢᱚᱜ ᱠᱟᱱᱟ, ᱢᱮᱱᱠᱷᱟᱱ ᱥᱚᱨᱠᱟᱨ ᱯᱟᱦᱴᱟ ᱥᱮᱫ ᱠᱷᱚᱱ ᱫᱚ ᱵᱟᱭ ᱧᱟᱢ ᱟᱠᱟᱱᱟ᱾ ᱟᱫᱚ ᱡᱟᱦᱟᱸ ᱞᱮᱵᱮᱞ ᱨᱮ ᱜᱚᱲᱚ ᱧᱟᱢᱚᱜ ᱫᱚᱨᱠᱟᱨ, ᱥᱚᱨᱠᱟᱨᱤ ᱯᱟᱦᱴᱟ ᱠᱷᱚᱱᱟᱜ ᱚᱱᱟ ᱞᱮᱵᱮᱞ ᱨᱮ ᱜᱚᱲᱚ ᱵᱟᱝ ᱧᱟᱢᱚᱜ ᱠᱟᱱᱟ, ᱡᱟᱦᱟᱸ ᱞᱮᱠᱟᱧ ᱵᱩᱡᱷᱟᱹᱣᱮᱫᱟ ᱟᱢ ᱴᱷᱮᱱ ᱠᱷᱚᱱ᱾ ᱦᱳᱭ, ᱦᱳᱭ, ᱦᱳᱭ᱾ ᱚᱱᱠᱟ ᱜᱚᱲᱚ ᱵᱟᱝ ᱧᱟᱢ ᱟᱠᱟᱱᱟ, ᱡᱟᱦᱟᱸ ᱞᱮᱠᱟ ᱟᱵᱚ ᱢᱟᱱᱮ ᱥᱚᱨᱠᱟᱨ ᱯᱟᱦᱴᱟ ᱥᱮᱫ ᱠᱷᱚᱱ ᱜᱚᱲᱚ ᱧᱟᱢ ᱞᱟᱹᱠᱛᱤ ᱠᱟᱱᱟ, ᱚᱱᱠᱟ ᱫᱚ ᱵᱟᱝ ᱦᱩᱭ ᱟᱠᱟᱱᱟ᱾ ᱡᱮᱢᱚᱱ ᱦᱩᱭᱱᱟ ᱥᱠᱩᱞ ᱨᱮ, ᱥᱠᱩᱞ ᱨᱮ ᱱᱤᱛᱚᱜ ᱚᱞᱪᱤᱠᱤ ᱛᱮ, ᱡᱮᱢᱚᱱ ᱥᱚᱨᱠᱟᱨᱤ ᱥᱠᱩᱞ, ᱚᱸᱰᱮ ᱚᱞᱪᱤᱠᱤ ᱛᱮ ᱯᱟᱲᱦᱟᱣ ᱵᱟᱹᱱᱩᱜ ᱦᱟᱛᱟᱲ ᱟᱠᱟᱱᱟ᱾ ᱡᱮᱢᱚᱱ ᱦᱩᱭᱱᱟ ᱢᱮᱴᱨᱤᱠ, ᱡᱟᱦᱟᱸ ᱫᱚ ᱢᱟᱫᱽᱫᱷᱚᱢᱤᱠ ᱥᱠᱩᱞ ᱱᱟᱦᱟᱜ, ᱡᱟᱦᱟᱸ ᱚᱸᱰᱮ ᱚᱞᱪᱤᱠᱤ ᱛᱮ ᱚᱱᱠᱟ ᱵᱟᱹᱱᱩᱜ ᱦᱟᱛᱟᱲ ᱟᱠᱟᱱᱟ, ᱮᱱᱠᱷᱟᱱ ᱚᱱᱟ ᱦᱚᱸ ᱦᱩᱭ ᱞᱟᱹᱠᱛᱤ ᱠᱟᱱᱟ᱾ ᱪᱚᱞᱚ, ᱵᱩᱡᱷᱟᱹᱣ ᱮᱱᱟ᱾ ᱥᱟᱧᱡᱩ ᱢᱩᱨᱢᱩ ᱜᱚᱢᱠᱮ, ᱟᱢ ᱟᱨᱦᱚᱸᱧ ᱱᱮᱦᱚᱨᱟᱢᱟ ᱡᱮ ᱟᱢᱟᱜ ᱠᱮᱢᱮᱨᱟ ᱛᱟᱢ ᱚᱱ ᱢᱮ, ᱵᱟᱠᱷᱟᱱ ᱫᱚ ᱦᱟᱸᱜ ᱱᱚᱰᱮ ᱵᱟᱝ ᱮᱢ ᱥᱮᱞᱮᱫ ᱫᱟᱲᱮᱭᱟᱜᱼᱟ᱾ ᱦᱮᱸ, ᱢᱟ ᱞᱟᱹᱭ ᱢᱮ ᱯᱟᱨᱜᱟᱱᱟ ᱜᱚᱢᱠᱮ᱾ ᱦᱳᱭ, ᱟᱨ ᱱᱤᱛᱚᱜ ᱫᱚ ᱱᱟᱦᱟᱜ ᱡᱮᱢᱚᱱ ᱢᱮᱴᱨᱤᱠ ᱫᱷᱟᱹᱨᱤᱡ ᱫᱚ ᱱᱟᱦᱟᱜ ᱚᱱᱠᱟ ᱵᱟᱝ ᱧᱟᱢ ᱵᱩᱡᱷᱟᱹᱜ ᱠᱟᱱᱟ ᱡᱮ ᱥᱚᱨᱠᱟᱨ ᱜᱚᱲᱚᱭ ᱮᱢᱚᱜ ᱠᱟᱱᱟ᱾ ᱟᱨ ᱡᱟᱦᱟᱸ ᱱᱚᱜᱼᱚᱭ ᱱᱟᱦᱟᱜ ᱡᱟᱦᱟᱸ ᱟᱞᱮ ᱠᱚᱞᱮᱡᱽ ᱨᱮ ᱯᱤᱡᱤ ᱟᱞᱮ, ᱮᱱᱠᱷᱟᱱ ᱱᱤᱛᱚᱜ ᱫᱚ ᱱᱟᱦᱟᱜ ᱟᱞᱮ ᱥᱴᱩᱰᱮᱱᱴ ᱠᱚ ᱡᱳᱨ ᱟᱛᱮᱱ, ᱴᱤᱪᱟᱨ ᱠᱚ ᱡᱳᱨ ᱟᱛᱮᱱ ᱜᱮ ᱱᱟᱦᱟᱜ ᱚᱞᱪᱤᱠᱤ ᱛᱮᱜᱮ ᱞᱮ ᱱᱤᱛᱚᱜ ᱫᱚᱞᱮ ᱪᱟᱹᱞᱩ ᱦᱚᱪᱚ ᱟᱠᱟᱱᱟ᱾ ᱪᱚᱞᱚ, ᱟᱭᱢᱟ ᱥᱟᱨᱦᱟᱣ᱾ ᱟᱨ ᱤᱱᱟᱹ ᱫᱚ ᱱᱟᱦᱟᱜ ᱱᱤᱭᱟᱹ ᱫᱚ ᱢᱮᱱᱟᱜᱼᱟ ᱡᱮ ᱢᱮᱴᱨᱤᱠ ᱨᱮ ᱤᱱᱟᱹᱢ ᱚᱞᱪᱤᱠᱤ ᱛᱮᱢ ᱚᱞ ᱫᱟᱲᱮᱭᱟᱜᱼᱟ, ᱤᱱᱟᱹ ᱫᱚ ᱢᱮᱱᱟᱜᱼᱟ᱾ ᱢᱮᱱᱠᱷᱟᱱ ᱫᱚ ᱯᱟᱲᱦᱟᱣ ᱡᱟᱦᱟᱸ ᱤᱭᱟᱹ ᱠᱟᱱᱟ, ᱚᱞᱪᱤᱠᱤ ᱛᱮ ᱯᱟᱲᱦᱟᱣ ᱛᱮ ᱢᱟᱱᱮ ᱱᱟᱦᱟᱜ ᱢᱟᱥᱴᱟᱨ ᱠᱚ ᱵᱟᱹᱱᱩᱜ ᱠᱚᱣᱟ, ᱡᱮᱢᱚᱱ ᱥᱚᱨᱠᱟᱨᱤ ᱥᱠᱩᱞ ᱨᱮ ᱢᱮᱴᱨᱤᱠ ᱫᱷᱟᱹᱨᱤᱡ ᱢᱟᱥᱴᱟᱨ ᱵᱟᱹᱱᱩᱜ ᱠᱚᱣᱟ ᱚᱞᱪᱤᱠᱤ ᱛᱮ ᱯᱟᱲᱦᱟᱣ ᱠᱚ ᱞᱟᱹᱜᱤᱫ ᱛᱮ᱾ ᱢᱮᱱᱠᱷᱟᱱ ᱱᱤᱛᱚᱜ ᱟᱵᱚ ᱠᱚ ᱱᱤᱭᱟᱹ ᱡᱳᱨ ᱠᱟᱛᱮ ᱪᱮ ᱱᱤᱭᱟᱹ ᱟᱵᱚ ᱡᱩᱢᱤᱫ ᱠᱟᱛᱮ ᱢᱮᱱ ᱦᱩᱭᱩᱜᱼᱟ ᱡᱮ ᱥᱚᱨᱠᱟᱨ ᱴᱷᱮᱱ ᱫᱟᱹᱵᱤ ᱦᱩᱭᱩᱜᱼᱟ, ᱡᱮᱢᱚᱱ ᱞᱟᱛᱟᱨ ᱠᱷᱚᱱ, ᱢᱟᱱᱮ ᱥᱚᱨᱠᱟᱨᱤ ᱥᱠᱩᱞ ᱨᱮᱦᱚᱸ ᱞᱟᱛᱟᱨ ᱠᱷᱚᱱ ᱪᱮᱛᱟᱱ ᱫᱷᱟᱹᱨᱤᱡ ᱛᱮ, ᱪᱮ ᱢᱮᱴᱨᱤᱠ ᱦᱟᱱᱛᱮ, ᱤᱭᱟᱹ ᱠᱚ, ᱜᱨᱮᱡᱩᱭᱮᱥᱚᱱ ᱦᱟᱱᱛᱮ ᱠᱚ ᱚᱞᱪᱤᱠᱤ ᱛᱮᱦᱚᱸ ᱯᱟᱲᱦᱟᱣ ᱪᱟᱹᱞᱩᱜ ᱢᱟ ᱢᱮᱱᱛᱮ, ᱚᱞᱪᱤᱠᱤ ᱯᱟᱲᱦᱟᱣ ᱠᱚ ᱢᱤᱫᱴᱤᱡ ᱥᱟᱵᱡᱮᱠᱴ ᱫᱚᱦᱚᱭ ᱢᱟ᱾ ᱚᱱᱟ ᱱᱟᱦᱟᱜ ᱟᱵᱚᱣᱟᱜ ᱩᱭᱦᱟᱹᱨ ᱞᱟᱹᱠᱛᱤ ᱠᱟᱱ ᱛᱟᱵᱚᱱᱟ, ᱚᱱᱟ ᱢᱮᱱ ᱞᱟᱹᱠᱛᱤ ᱠᱟᱱᱟ᱾ ᱪᱚᱞᱚ, ᱟᱭᱢᱟ ᱟᱭᱢᱟ ᱥᱟᱨᱦᱟᱣ ᱯᱟᱨᱜᱟᱱᱟ ᱜᱚᱢᱠᱮ᱾ ᱱᱤᱛ ᱦᱤᱡᱩᱜ ᱟᱹᱧ, ᱮᱠᱮᱵᱟᱨᱮ ᱱᱤᱛ ᱤᱧ ᱦᱤᱡᱩᱜᱼᱟ ᱦᱟᱸᱜ, ᱦᱤᱡᱩᱜ ᱟᱹᱧ, ᱢᱩᱪᱟᱹᱫ ᱥᱮᱱ ᱤᱧ ᱦᱤᱡᱩᱜᱼᱟ᱾ ᱚᱱᱟ ᱞᱟᱦᱟᱨᱮ ᱱᱟᱥᱮᱱᱟᱜ ᱢᱩᱪᱟᱹᱫ ᱨᱮ ᱜᱚᱢᱠᱮ ᱪᱮᱫ ᱮ ᱞᱟᱹᱭᱟ, ᱱᱟᱥᱮᱱᱟᱜ ᱡᱚᱭᱫᱮᱵ ᱜᱚᱢᱠᱮᱭᱟᱜ ᱠᱟᱛᱷᱟ ᱵᱚᱱ ᱟᱸᱡᱚᱢᱟ, ᱚᱱᱟ ᱛᱟᱭᱚᱢ ᱟᱨᱚᱧ ᱦᱤᱡᱩᱜᱼᱟ᱾ ᱚᱞᱪᱤᱠᱤ ᱵᱤᱨᱩᱫᱷ ᱫᱚ ᱱᱩᱭ ᱯᱟᱨᱜᱟᱱᱟ ᱫᱟᱫᱟ ᱡᱟᱦᱟᱸ ᱞᱮᱠᱟᱭ ᱞᱟᱹᱭ ᱠᱮᱫᱟᱭ, ᱩᱱᱠᱩᱣᱟᱜ ᱠᱟᱨᱚᱱ ᱫᱚ ᱚᱱᱟ ᱜᱮ ᱦᱩᱭᱩᱜᱼᱟ, ᱴᱷᱤᱠ ᱢᱚᱛᱚ ᱵᱟᱝᱠᱚ ᱟᱯᱱᱟᱨ ᱫᱟᱲᱮᱭᱟᱜ ᱠᱟᱱᱟ᱾ ᱚᱱᱟᱜᱮ ᱤᱧᱟᱹᱜ ᱫᱚ ᱢᱚᱱᱮ ᱦᱩᱭᱩᱜ ᱠᱟᱱᱟ, ᱚᱱᱟᱜᱮ ᱵᱤᱨᱳᱫᱷ ᱨᱮᱱᱟᱜ ᱟᱥᱚᱞ ᱠᱟᱨᱚᱱ ᱛᱟᱠᱚ ᱫᱚ ᱦᱩᱭ ᱫᱟᱲᱮᱭᱟᱜᱼᱟ᱾ ᱡᱟᱦᱟᱸ ᱫᱚ ᱯᱩᱥᱴᱟᱹᱣ ᱥᱟᱺᱦᱤᱡ ᱵᱟᱠᱚ ᱫᱟᱲᱮᱭᱟᱜ ᱠᱟᱱᱟ᱾ ᱯᱨᱚᱛᱷᱚᱢ ᱡᱟᱦᱟᱸ ᱟᱵᱚ ᱡᱮᱢᱚᱱ ᱚ ᱟ ᱵᱚᱱ ᱥᱮᱬᱟᱭᱟ ᱯᱨᱚᱛᱷᱚᱢ, ᱟᱨ ᱚᱱᱟ ᱠᱚᱜᱮ ᱩᱱᱠᱩ ᱚᱱᱟ ᱡᱤᱱᱤᱥ ᱴᱷᱤᱠ ᱢᱚᱛᱚ ᱱᱤᱛᱚᱜ ᱵᱟᱝ ᱠᱚ ᱤᱭᱟᱹ ᱫᱟᱲᱮᱭᱟᱜ ᱠᱟᱱᱟ, ᱵᱟᱠᱚ ᱟᱯᱱᱟᱨ ᱫᱟᱲᱮᱭᱟᱜ ᱠᱟᱱᱟ᱾ ᱚᱱᱟ ᱦᱚᱛᱮᱡ ᱛᱮᱜᱮ ᱩᱱᱠᱩᱣᱟᱜ ᱫᱚ ᱤᱧᱟᱹᱜ ᱢᱚᱱᱮ ᱦᱩᱭᱩᱜᱼᱟ ᱡᱮ ᱱᱚᱣᱟ ᱦᱚᱛᱮᱡ ᱛᱮᱜᱮ ᱵᱤᱨᱳᱫᱷ ᱨᱮᱱᱟᱜ ᱠᱟᱨᱚᱱ ᱫᱚ, ᱡᱮᱦᱮᱛᱩ ᱩᱱᱠᱩ ᱫᱚ ᱪᱮᱛᱟᱱ ᱫᱷᱟᱯ ᱥᱮᱫ ᱯᱟᱲᱦᱟᱣ ᱪᱟᱞᱟᱣ ᱠᱟᱱᱟ, ᱱᱤᱛᱚᱜ ᱮᱦᱚᱵ ᱨᱮ ᱟᱨᱚ ᱦᱤᱡᱩᱜ ᱛᱮ ᱠᱟᱹᱴᱤᱡ ᱠᱚᱥᱴᱚ ᱠᱚ ᱵᱩᱡᱽ ᱮᱫᱟ᱾ ᱟᱨ ᱱᱚᱣᱟ ᱠᱚ ᱡᱩᱫᱤ ᱵᱟᱝ ᱠᱚ ᱩᱭᱦᱟᱹᱨ ᱵᱷᱟᱵᱽᱱᱟᱭᱟ ᱡᱮ ᱮᱦᱚᱵ ᱠᱷᱚᱱ ᱜᱮ ᱡᱮ ᱠᱳᱱᱳ ᱡᱤᱱᱤᱥ ᱨᱮᱱᱟᱜ ᱫᱚ ᱢᱩᱞ ᱠᱷᱚᱱ ᱵᱟᱝ ᱧᱮᱞ ᱞᱮᱠᱷᱟᱱ ᱫᱚ ᱵᱟᱝ ᱦᱩᱭᱩᱜ ᱜᱮᱭᱟ᱾ ᱟᱫᱚ ᱚᱱᱟᱜᱮ ᱢᱩᱞ ᱠᱷᱚᱱ ᱡᱩᱫᱤ ᱠᱚ ᱮᱦᱚᱵᱟ, ᱛᱟᱦᱚᱞᱮ ᱱᱚᱣᱟ ᱦᱚᱸ ᱡᱚᱛᱚ ᱠᱷᱚᱱ ᱥᱚᱨᱮᱥ ᱦᱩᱭᱩᱜᱼᱟ᱾ ᱟᱵᱚᱣᱟᱜ ᱫᱚ ᱥᱟᱱᱛᱟᱞᱤ ᱫᱚ ᱡᱚᱛᱚ ᱠᱷᱚᱱ ᱥᱚᱨᱮᱥᱟ, ᱡᱮ ᱠᱳᱱᱳ ᱵᱷᱟᱥᱟ ᱠᱷᱚᱱ ᱜᱮ᱾ ᱟᱫᱚ ᱱᱚᱣᱟ ᱡᱤᱱᱤᱥ ᱡᱟᱦᱟᱸᱭ ᱜᱮ ᱵᱩᱡᱷᱟᱹᱣ ᱴᱷᱤᱠᱟᱹ ᱫᱟᱲᱮᱭᱟᱜᱼᱟ, ᱩᱱᱤᱜᱮ ᱴᱷᱤᱠ ᱢᱚᱛᱚᱭ ᱟᱯᱱᱟᱨ ᱫᱟᱲᱮᱭᱟᱜᱼᱟ᱾ ᱤᱧᱟᱹᱜ ᱫᱚ ᱱᱤᱭᱟᱹ ᱜᱮ, ᱵᱮᱥᱤ ᱠᱤᱪᱷᱩ ᱫᱚ ᱵᱟᱹᱱᱩᱜᱼᱟ ᱟᱨ᱾ ᱮᱠᱟᱞ᱾ ᱮᱠᱟᱞ ᱵᱩᱡᱷᱟᱹᱣ ᱮᱱᱟ᱾ ᱮᱱᱠᱷᱟᱱ ᱯᱟᱨᱜᱟᱱᱟ ᱜᱚᱢᱠᱮ, ᱢᱩᱪᱟᱹᱫ ᱨᱮ ᱫᱤᱥᱚᱢ ᱦᱚᱲ ᱛᱟᱞᱟᱨᱮ ᱪᱮᱫ ᱫᱤᱥ ᱦᱩᱫᱤᱥ, ᱪᱮᱫ ᱢᱮᱥᱮᱡᱽ ᱮᱢ ᱯᱟᱥᱱᱟᱣᱟ? ᱟᱨ ᱡᱟᱦᱟᱸ ᱱᱚᱜᱼᱚᱭ ᱚᱞᱪᱤᱠᱤ ᱟᱵᱚᱣᱟᱜ ᱠᱟᱱᱟ, ᱟᱨ ᱱᱚᱣᱟ ᱫᱚ ᱱᱟᱦᱟᱜ ᱟᱹᱰᱤ ᱟᱵᱚ ᱥᱟᱱᱛᱟᱲ ᱠᱚᱣᱟᱜ ᱟᱹᱰᱤ ᱱᱟᱯᱟᱭ ᱪᱤᱠᱤ ᱠᱟᱱ ᱛᱟᱵᱚᱱᱟ, ᱡᱚᱛᱚ ᱠᱷᱚᱱ ᱥᱚᱨᱮᱥ ᱪᱤᱠᱤ ᱠᱟᱱᱟ᱾ ᱟᱨ ᱡᱟᱦᱟᱸᱭ ᱠᱚ ᱚᱞᱪᱤᱠᱤ ᱠᱚ ᱵᱤᱨᱳᱫᱮᱜᱼᱟ, ᱩᱱᱠᱩ ᱫᱚ ᱟᱹᱞᱤᱧᱟᱜ ᱢᱮᱱ, ᱟᱨ ᱱᱚᱣᱟ ᱫᱤᱥᱚᱢ ᱦᱚᱲ ᱠᱚ ᱡᱟᱦᱟᱸᱭ ᱠᱚ ᱚᱞᱪᱤᱠᱤ ᱥᱟᱯᱳᱨᱴᱟᱨ ᱠᱟᱱᱟ ᱠᱚ, ᱩᱱᱠᱩᱣᱟᱜ, ᱪᱮ ᱩᱱᱠᱩ ᱵᱚᱱ ᱢᱮᱛᱟ ᱠᱚᱢᱟ, ᱟᱵᱚ ᱡᱚᱛᱚ ᱦᱚᱲ ᱟᱛᱮᱱ, ᱡᱮ ᱚᱸᱰᱮ ᱚᱞᱪᱤᱠᱤ ᱵᱚᱱ ᱵᱩᱡᱷᱟᱹᱣ ᱠᱚᱢᱟ, ᱚᱞᱪᱤᱠᱤ ᱵᱚᱱ ᱯᱟᱲᱦᱟᱣ ᱠᱚᱢᱟ᱾ ᱵᱟᱥ ᱤᱱᱟᱹ ᱟᱠᱚ ᱡᱟᱦᱟᱸ ᱞᱮᱠᱟ ᱨᱮᱵᱚᱱ ᱢᱟᱱᱟᱣ ᱵᱟᱛᱟᱣ ᱦᱚᱪᱚ ᱠᱚᱢᱟ, ᱤᱱᱟᱹ ᱯᱚᱨᱮ ᱢᱤᱢᱤᱫᱴᱟᱝ ᱛᱮ ᱡᱚᱛᱚ ᱠᱟᱛᱷᱟ ᱵᱚᱱ ᱞᱟᱹᱭ ᱟᱠᱚᱣᱟ ᱡᱮ ᱚᱞᱪᱤᱠᱤ ᱫᱚ ᱱᱚᱣᱟ ᱠᱟᱱᱟ, ᱱᱚᱝᱠᱟ ᱠᱚ ᱯᱟᱲᱦᱟᱣᱟ, ᱱᱚᱝᱠᱟ ᱜᱩᱨᱩ ᱜᱚᱢᱠᱮ ᱞᱟᱹᱭ ᱟᱠᱟᱫ ᱵᱚᱱᱟᱭ᱾ ᱟᱨ ᱚᱞᱪᱤᱠᱤ ᱛᱮᱜᱮ ᱮᱱᱟᱝ ᱟᱢ ᱟᱵᱚ ᱥᱟᱱᱛᱟᱲ ᱦᱚᱯᱚᱱᱟᱜ ᱡᱟᱦᱟᱸ ᱨᱟᱭᱨᱤᱛ ᱟᱹᱨᱤᱪᱟᱹᱞᱤ ᱡᱚᱛᱚ ᱞᱮᱠᱟᱱᱟᱜ ᱠᱟᱛᱷᱟᱢ ᱵᱟᱰᱟᱭ ᱫᱟᱲᱮᱭᱟᱜᱼᱟ᱾ ᱟᱨ ᱚᱱᱟᱨᱮ ᱱᱚᱝᱠᱟ ᱚᱞᱪᱤᱠᱤᱢ ᱯᱟᱲᱦᱟᱣ ᱞᱮᱱᱠᱷᱟᱱ ᱚᱞᱪᱤᱠᱤ ᱛᱟᱞᱟᱛᱮ ᱟᱹᱰᱤᱜᱟᱱ ᱥᱮᱨᱮᱧ, ᱟᱹᱰᱤᱜᱟᱱ ᱟᱭᱢᱟ ᱠᱟᱛᱷᱟ ᱠᱚᱢ ᱵᱟᱲᱟᱭ ᱫᱟᱲᱮᱭᱟᱜᱼᱟ᱾ ᱟᱨ ᱱᱤᱛᱚᱜ ᱚᱞᱪᱤᱠᱤ ᱟᱨ ᱱᱚᱜᱼᱚᱭ ᱫᱮᱣᱱᱟᱜᱽᱨᱤ, ᱫᱮᱣᱱᱟᱜᱽᱨᱤ ᱫᱚ ᱚᱱᱟ ᱟᱠᱚ ᱯᱟᱦᱴᱟ ᱥᱮᱫᱟᱜ ᱠᱟᱱᱟ, ᱢᱮᱱᱠᱷᱟᱱ ᱚᱞᱪᱤᱠᱤ ᱛᱮ ᱟᱹᱰᱤᱜᱟᱱ ᱯᱚᱛᱚᱵ ᱠᱚᱦᱚᱸᱢ ᱯᱟᱲᱦᱟᱣ ᱫᱟᱲᱮᱭᱟᱜᱼᱟ, ᱟᱹᱰᱤ ᱱᱟᱯᱟᱭ ᱱᱟᱯᱟᱭ ᱠᱟᱛᱷᱟ ᱚᱱᱚᱞᱤᱭᱟᱹ ᱠᱚᱠᱚ ᱚᱞ ᱟᱠᱟᱫ, ᱚᱱᱟ ᱠᱚᱦᱚᱸᱢ ᱯᱟᱲᱦᱟᱣ ᱫᱟᱲᱮᱭᱟᱜᱼᱟ᱾ ᱮᱱᱠᱷᱟᱱ ᱫᱚ ᱟᱹᱞᱤᱧ ᱯᱟᱦᱴᱟ ᱥᱮᱫ ᱠᱷᱚᱱ ᱫᱚ ᱱᱤᱭᱟᱹ ᱜᱮ ᱥᱟᱸᱫᱮᱥ, ᱡᱮ ᱡᱟᱦᱟᱸ ᱞᱮᱠᱟ ᱠᱟᱛᱮ ᱜᱮ ᱩᱱᱠᱩ ᱥᱟᱱᱛᱟᱲ ᱯᱟᱨᱜᱟᱱᱟ ᱨᱮᱱ ᱡᱟᱦᱟᱸᱭ ᱠᱚᱠᱚ ᱵᱤᱨᱳᱫᱮᱜᱼᱟ, ᱩᱱᱠᱩ ᱢᱟ ᱱᱚᱣᱟ ᱞᱟᱹᱜᱤᱫ ᱠᱚ ᱵᱤᱨᱳᱫᱷᱮᱜᱼᱟ, ᱵᱩᱡᱷᱟᱹᱜ ᱠᱟᱱᱟ ᱪᱮᱫᱟᱜ ᱡᱟᱦᱟᱸᱭ ᱢᱟᱱᱮ ᱫᱮᱵᱽᱱᱟᱜᱚᱨᱤ ᱛᱮ ᱯᱟᱲᱦᱟᱣ ᱠᱟᱛᱮ ᱪᱟᱹᱠᱨᱤ ᱠᱚᱠᱚ ᱧᱟᱢ ᱟᱠᱟᱫᱼᱟ, ᱟᱨ ᱱᱤᱛᱚᱜ ᱡᱩᱫᱤ ᱚᱞᱪᱤᱠᱤ ᱠᱚ ᱫᱚᱦᱲᱟ ᱠᱚ ᱟᱯᱱᱟᱨᱟ, ᱪᱮ ᱚᱞᱪᱤᱠᱤ ᱛᱮ ᱟᱵᱚ ᱵᱚᱱ ᱫᱟᱹᱵᱤ ᱦᱚᱪᱚᱭᱟ ᱠᱟᱛᱷᱟ ᱨᱮᱭᱟᱜ ᱱᱟᱦᱟᱜ, ᱮᱱᱠᱷᱟᱱ ᱩᱱᱠᱩ ᱞᱟᱜᱟ ᱦᱚᱪᱚ ᱞᱮᱠᱟ ᱠᱚ ᱵᱩᱡᱷᱟᱹᱣᱮᱫᱼᱟ᱾ ᱟᱫᱚ ᱚᱱᱠᱟ ᱫᱚ ᱚᱱᱟ ᱢᱟ ᱱᱟᱦᱟᱜ ᱦᱳᱭ ᱜᱮ, ᱟᱫᱚ ᱚᱞᱪᱤᱠᱤ ᱵᱚ ᱡᱟᱦᱟᱸ ᱞᱮᱠᱟ ᱠᱟᱛᱮ ᱵᱚᱱ ᱟᱯᱱᱟᱨ ᱦᱚᱪᱚ ᱠᱚᱣᱟ, ᱵᱩᱡᱷᱟᱹᱣ ᱠᱚᱣᱟ ᱵᱚᱱ ᱡᱚᱛᱚ ᱠᱚᱛᱮ ᱜᱮ᱾ ᱟᱨ ᱱᱚᱣᱟ ᱟᱵᱚ ᱡᱟᱦᱟᱸ ᱛᱤᱱᱟᱹᱜ ᱱᱚᱣᱟ ᱡᱷᱟᱲᱠᱷᱚᱸᱰ ᱫᱤᱥᱚᱢ ᱨᱮ ᱡᱟᱦᱟᱸᱭ ᱠᱚ, ᱢᱟᱱᱮ, ᱡᱟᱦᱟᱸᱭ ᱠᱚᱵᱚᱱ ᱵᱟᱲᱟᱭᱟ, ᱮᱱᱠᱷᱟᱱ ᱩᱱᱠᱩ ᱟᱵᱚ ᱥᱮᱱ ᱠᱟᱛᱮ ᱚᱸᱰᱮ ᱵᱚᱱ ᱯᱟᱲᱦᱟᱣ ᱠᱚᱢᱟ ᱚᱞᱪᱤᱠᱤ᱾ ᱚᱸᱰᱮᱱᱤᱡ ᱡᱟᱦᱟᱸ ᱚᱱᱟ ᱥᱟᱱᱛᱟᱞ ᱯᱟᱨᱜᱟᱱᱟ ᱨᱮ ᱢᱮᱱᱟᱜ ᱠᱚᱣᱟ, ᱡᱟᱦᱟᱸᱭ ᱠᱚᱠᱚ ᱵᱤᱨᱳᱫᱷᱮᱜᱼᱟ, ᱚᱱᱟ ᱟᱹᱛᱩ ᱨᱤᱱᱤᱡ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱥᱟᱶ ᱜᱟᱞᱢᱟᱨᱟᱣ ᱠᱟᱛᱮᱫ ᱡᱮ ᱟᱞᱮ ᱱᱩᱠᱩ ᱞᱮ ᱯᱟᱲᱦᱟᱣᱮᱫ ᱠᱚᱣᱟ, ᱡᱮ ᱟᱯᱮ ᱱᱚᱣᱟ ᱟᱯᱮ ᱡᱟᱭᱜᱟ ᱨᱮᱞᱮ ᱯᱟᱲᱦᱟᱣᱮᱫ ᱯᱮᱭᱟ᱾ ᱢᱟᱲᱟᱝ ᱵᱚ ᱞᱟᱹᱭ ᱵᱩᱡᱷᱟᱹᱣ ᱠᱚᱣᱟ, ᱛᱟᱨᱯᱚᱨᱮ ᱛᱟᱭᱚᱢ ᱫᱚ, ᱞᱟᱹᱭ ᱵᱩᱡᱷᱟᱹᱣᱟᱫ ᱠᱚ ᱠᱷᱟᱱ ᱜᱮ ᱛᱟᱭᱚᱢ ᱫᱚ ᱫᱮᱣᱱᱟᱜᱚᱨᱤ ᱫᱚ ᱛᱟᱭᱚᱢ ᱵᱟᱹᱭ ᱵᱟᱹᱭ ᱛᱮᱠᱚ ᱟᱲᱟᱜ ᱤᱫᱤᱭᱟ᱾ ᱪᱚᱞᱚ, ᱟᱭᱢᱟ ᱥᱟᱨᱦᱟᱣ᱾ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛᱤ ᱦᱟᱸᱜ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱠᱟᱛᱷᱟᱭ ᱱᱟᱵᱚᱱ ᱛᱮᱦᱮᱧ ᱟᱵᱚ ᱥᱟᱶᱛᱮ ᱞᱟᱭᱤᱵᱷ ᱥᱴᱨᱤᱢ ᱨᱮ ᱡᱚᱯᱲᱟᱣ ᱨᱮᱠᱤᱱ ᱛᱟᱦᱮᱸ ᱠᱟᱱᱟ, ᱡᱟᱦᱟᱸ ᱫᱚ ᱯᱟᱨᱜᱟᱱᱟ ᱜᱚᱢᱠᱮ, ᱚᱱᱟ ᱥᱟᱶᱛᱮ ᱡᱚᱭᱫᱮᱵ ᱜᱚᱢᱠᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾